ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢᱮᱫ ᱯᱮᱭᱟᱞᱤᱧ ᱛᱮᱦᱮᱧᱟᱜ ᱱᱟᱣᱟ ᱵᱞᱚᱜ ᱨᱮ᱾ ᱛᱚ ᱥᱮᱛᱟᱜ ᱥᱮᱛᱟᱜ ᱨᱮ ᱛᱟᱵᱚᱱ ᱱᱚᱛᱮ ᱨᱮ ᱫᱟᱜ ᱤᱧ ᱞᱚᱞᱚ ᱟᱠᱟᱫ ᱟᱹᱧ ᱱᱚᱜᱼᱚᱭ ᱦᱤᱴᱚᱨ ᱨᱮ᱾ ᱱᱚᱰᱮ ᱦᱤᱴᱚᱨ ᱚᱱᱟ ᱤᱭᱟᱹ ᱛᱮᱫ ᱥᱮᱬᱟᱭᱮᱱᱟ, ᱪᱩᱞᱦᱟᱹ ᱛᱮᱫ, ᱱᱚᱣᱟ ᱫᱟᱜ ᱞᱚᱞᱚᱣᱟᱜ ᱦᱩᱰᱤᱧ ᱮᱱᱟ᱾ ᱛᱚ ᱱᱚᱜᱼᱚᱭ ᱨᱩᱴᱤ ᱨᱟᱯᱟᱜᱟ ᱚᱱᱟ ᱪᱮᱛᱟᱱ ᱨᱤᱧ ᱫᱚᱦᱚ ᱠᱟᱛᱮ ᱤᱧ ᱞᱚᱞᱚᱭᱮᱫᱼᱟ, ᱵᱟᱠᱷᱟᱱ ᱦᱟᱸᱰᱮ ᱥᱟᱢᱵᱟᱜᱼᱟ᱾ ᱛᱚ ᱥᱮᱛᱟᱜ ᱨᱮ ᱱᱟᱦᱟᱜ ᱛᱟᱵᱚᱱ ᱞᱚᱞᱚ ᱫᱟᱜ ᱧᱩ ᱦᱩᱭᱩᱜᱼᱟ, ᱟᱨ ᱧᱩ ᱠᱟᱛᱮ ᱱᱟᱦᱟᱜ ᱥᱮᱛᱟᱜ ᱛᱟᱲᱟᱢ ᱵᱚᱱ ᱪᱟᱞᱟᱜᱼᱟ᱾ ᱛᱮᱦᱮᱧ ᱫᱚ ᱟᱹᱣᱨᱤ ᱵᱚᱱ ᱪᱟᱞᱟᱜᱼᱟ ᱱᱟᱦᱟᱜ, ᱵᱮᱲᱟ ᱫᱷᱟᱨᱟ ᱜᱮ ᱵᱮᱨᱮᱫ ᱦᱩᱭ ᱟᱠᱟᱱᱟ᱾ ᱨᱮᱭᱟᱲ ᱦᱚᱸ ᱨᱮᱭᱟᱲ ᱠᱟᱱᱟ ᱥᱮ, ᱮᱱᱠᱷᱟᱱ ᱩᱱᱟᱹᱜ ᱟᱬᱜᱟᱛ ᱠᱷᱚᱱᱟᱜ ᱵᱮᱨᱮᱫ ᱦᱚᱸ ᱟᱹᱲᱤᱥ ᱜᱮ ᱵᱩᱡᱷᱟᱹᱜ ᱠᱟᱱᱟ᱾ ᱛᱚ ᱵᱷᱤᱰᱤᱭᱳ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱛᱮᱦᱮᱧ ᱫᱚ ᱱᱟᱦᱟᱜ ᱨᱩᱢ ᱠᱷᱚᱱᱟᱜ ᱜᱮ ᱵᱞᱚᱜ ᱮᱛᱚᱦᱚᱵ ᱦᱩᱭᱩᱜ ᱠᱟᱱᱟ᱾ ᱥᱟᱯᱲᱟᱣ ᱮᱱᱟᱢ? ᱨᱮᱰᱤ? ᱫᱟᱜ ᱮᱢ ᱧᱩ ᱧᱚᱜᱟ ᱪᱮ? ᱫᱟᱜ ᱮᱢ ᱧᱩ ᱧᱚᱜᱟ ᱪᱮ? ᱦᱚᱨᱚᱜ ᱞᱮᱢ ᱫᱟᱫᱟ, ᱦᱚᱨᱚᱜ ᱞᱮᱢ ᱠᱩᱭᱴᱩ᱾ ᱟᱹᱲᱤᱥᱤᱧ ᱵᱩᱡᱷᱟᱹᱣᱮᱫᱼᱟ, ᱵᱟᱭ ᱪᱟᱞᱟᱜ ᱥᱟᱱᱟᱧ ᱠᱟᱱᱟ᱾ ᱫᱟᱜ ᱮᱢ ᱧᱩ ᱧᱚᱜᱟ ᱪᱮ? ᱫᱟᱜ ᱫᱚ ᱧᱩ ᱦᱩᱭᱩᱜᱼᱟ᱾ ᱡᱚᱲᱚ ᱯᱟᱱᱚ ᱠᱚᱨᱤ ᱢᱚᱬᱚ ᱛᱟᱭᱜᱚ ᱠᱚ ᱢᱮᱱᱟᱜ ᱠᱟᱜ ᱠᱚᱣᱟ᱾ ᱟᱨ ᱡᱩᱞᱩᱯ ᱧᱚᱜᱚᱜ ᱢᱮ, ᱩᱵ ᱠᱚ ᱪᱮᱫ ᱞᱮᱠᱟ ᱧᱮᱞᱚᱜ ᱠᱟᱱᱟ ᱛᱚ᱾ ᱡᱩᱞᱩᱯᱚᱜ ᱛᱮᱦᱚᱸ ᱮᱢ ᱢᱤᱛᱟᱹᱧᱟ, ᱟᱹᱰᱤ ᱦᱤᱨᱳᱢ ᱡᱩᱞᱩᱯ ᱮᱱᱟ, ᱟᱨᱦᱚᱸ ᱧᱟᱢ ᱠᱮᱫ ᱟᱨ ᱩᱱᱟᱹᱜ ᱦᱤᱨᱳ ᱫᱚ ᱪᱮᱫᱟᱜ ᱮᱢ ᱡᱩᱞᱩᱯᱚᱜᱼᱟ? ᱴᱷᱤᱠ ᱫᱷᱟᱨᱟᱢ ᱡᱩᱞᱩᱯᱚᱜᱼᱟ ᱪᱮ? ᱟᱫᱚ ᱡᱟᱹᱥᱛᱤ ᱡᱟᱹᱥᱛᱤ ᱟᱞᱚᱢ ᱦᱤᱨᱳᱜᱼᱟ᱾ ᱪᱚᱥᱢᱟ ᱞᱟᱜᱟᱣ ᱢᱮ, ᱪᱚᱥᱢᱟ ᱞᱟᱜᱟᱣ ᱢᱮ, ᱪᱚᱥᱢᱟ ᱞᱟᱜᱟᱣ ᱠᱟᱛᱮ ᱧᱮᱞ ᱧᱟᱢ ᱢᱮ᱾ ᱦᱮᱸ? ᱵᱟᱝᱟ, ᱧᱮᱞ ᱧᱟᱢ ᱜᱮ, ᱧᱮᱞ ᱧᱟᱢ ᱜᱮ᱾ ᱫᱮᱞᱟ, ᱢᱟᱲᱟᱝ ᱦᱟᱛᱟᱲ ᱢᱮ ᱵᱟᱠᱷᱟᱱ ᱟᱢ ᱫᱚ, ᱦᱮᱸ? ᱫᱮ ᱢᱟ᱾ ᱤᱧ ᱠᱤᱪᱷᱩ ᱜᱟᱱ ᱠᱟᱹᱢᱤ ᱛᱤᱧ ᱢᱮᱱᱟᱜᱼᱟ᱾ ᱪᱮᱫ ᱠᱟᱹᱢᱤ? ᱦᱮᱸ᱾ ᱟᱫᱷᱟ ᱨᱤᱧ ᱠᱟᱹᱢᱤ ᱦᱚᱴᱚ ᱠᱟᱜᱼᱟ ᱚᱲᱟᱜ ᱨᱮ ᱥᱟᱯᱷᱟ ᱵᱟᱲᱟ᱾ ᱛᱚ ᱱᱤᱛᱚᱜ ᱱᱟᱦᱟᱜ ᱛᱟᱵᱚᱱ ᱥᱮᱛᱟᱜ ᱛᱟᱲᱟᱢ ᱞᱟᱹᱜᱤᱫ ᱨᱮᱰᱤ ᱦᱩᱭᱮᱱᱟ᱾ ᱵᱮᱲᱟ ᱧᱚᱜ ᱮᱱᱟ ᱛᱮᱦᱮᱧ ᱫᱚ, 8ᱴᱟ ᱩᱛᱟᱹᱨ ᱵᱮᱨᱮᱫ ᱦᱩᱭᱮᱱᱟ᱾ ᱧᱤᱫᱟᱹ ᱥᱟᱨᱟ ᱢᱟᱛᱟ ᱰᱤ ᱥᱤᱯᱴ ᱥᱮᱱ ᱠᱷᱟᱱ ᱦᱤᱡᱩᱜ ᱛᱮ 11ᱴᱟ, 11ᱴᱟ ᱦᱩᱭᱩᱜ ᱠᱟᱱᱟ, ᱡᱚᱢ ᱧᱩ ᱦᱩᱭ ᱠᱟᱛᱮ 11ᱴᱟ ᱦᱩᱭ ᱜᱚᱫᱚᱜ ᱠᱟᱱᱟ᱾ ᱮᱱᱠᱷᱟᱱ ᱡᱟᱹᱯᱤᱫ ᱦᱩᱭᱩᱜ ᱠᱟᱱᱟ᱾ ᱟᱨ ᱜᱤᱛᱤᱡ ᱛᱚᱨᱟ ᱢᱟ ᱵᱟᱢ ᱡᱟᱹᱯᱤᱫᱟ᱾ ᱵᱮᱨᱮᱫ ᱦᱩᱭᱩᱜ ᱠᱟᱱᱟ᱾ ᱚᱱᱟᱛᱮ ᱠᱟᱹᱴᱤᱡ ᱞᱮᱴ ᱧᱚᱜ ᱟᱠᱟᱱᱟ᱾ ᱥᱤᱯᱴ ᱰᱤᱭᱩᱴᱤ ᱫᱚ ᱱᱚᱜᱼᱚᱭ ᱱᱚᱣᱟᱢ ᱟᱹᱲᱤᱥᱚᱜᱼᱟ᱾ ᱡᱚᱢ ᱧᱩ᱾ ᱚᱱᱞᱟᱭᱤᱱ ᱠᱟᱹᱢᱤ ᱛᱟᱦᱮᱸ ᱠᱟᱱᱟ, ᱥᱟᱨᱵᱷᱟᱨ ᱫᱤᱱ ᱵᱮᱲᱟ ᱥᱟᱨᱵᱷᱟᱨ ᱰᱟᱣᱩᱱ ᱛᱟᱦᱮᱱ ᱠᱟᱱᱟ ᱥᱮ᱾ ᱵᱟᱝ ᱜᱟᱱᱚᱜ ᱠᱟᱱᱟ᱾ ᱮᱱᱠᱷᱟᱱ ᱧᱤᱫᱟᱹ ᱠᱷᱟᱱ ᱫᱚ ᱩᱱᱟᱹᱜ ᱧᱤᱫᱟᱹ ᱫᱚ ᱵᱟᱠᱚ ᱠᱟᱹᱢᱤ ᱫᱚ᱾ ᱮᱠᱴᱤᱵᱷ ᱵᱟᱠᱚ ᱛᱟᱦᱮᱱᱟ, ᱮᱱᱠᱷᱟᱱ ᱫᱚ ᱯᱷᱨᱤ ᱛᱟᱦᱮᱱᱟ, ᱵᱤᱡᱤ ᱵᱟᱭ ᱛᱟᱦᱮᱱᱟ᱾ ᱛᱚ ᱚᱱᱟ ᱠᱚ ᱠᱟᱹᱢᱤ ᱠᱟᱹᱢᱤ ᱛᱮ 12:30 ᱦᱩᱭ ᱜᱚᱫ ᱮᱱᱟ᱾ ᱛᱚ ᱤᱱᱟᱹᱜ ᱛᱮᱵᱤᱱ ᱡᱟᱹᱯᱤᱫ ᱠᱮᱫᱟ? ᱤᱱᱟᱹᱜ ᱛᱮᱫᱚ ᱱᱩᱭ ᱪᱮᱫ ᱩᱫᱩᱨᱮᱫ ᱛᱟᱦᱮᱸᱫ? ᱩᱫᱩᱨᱮᱫ ᱟᱹᱧ? ᱵᱟᱝᱟ, ᱵᱟᱹᱧ ᱩᱫᱩᱨᱟ᱾ ᱵᱟᱠᱷᱟᱱ ᱮᱢ ᱢᱮᱱᱟ, ᱤᱱᱟᱹ ᱛᱮᱫᱚ ᱟᱢ ᱫᱚ ᱥᱚᱠᱛᱚᱢ ᱩᱫᱩᱨ ᱠᱟᱱ ᱛᱟᱦᱮᱱᱟ, ᱩᱫᱩᱨ ᱠᱚ ᱵᱟᱹᱧ ᱩᱫᱩᱨᱟ᱾ ᱵᱟᱠᱷᱟᱱ ᱮᱢ ᱢᱤᱛᱟᱹᱧᱟ, ᱠᱩᱫᱩᱨ ᱦᱚᱲ ᱫᱚᱯᱮ ᱩᱫᱩᱨ ᱜᱮᱭᱟ᱾ ᱫᱮᱞᱟ ᱛᱚᱵᱮ, ᱢᱟᱲᱟᱝ ᱦᱟᱛᱟᱲ ᱢᱮ, ᱤᱧ ᱴᱷᱮᱱ᱾ ᱵᱮᱲᱟ ᱵᱮᱲᱟ ᱛᱟᱵᱚᱱ ᱱᱚᱜᱼᱚᱭ ᱚᱰᱚᱠ ᱦᱩᱭᱮᱱ ᱜᱮᱭᱟ᱾ ᱛᱮᱦᱮᱧ ᱫᱚ ᱢᱚᱜᱚᱲᱵᱟᱨ ᱠᱟᱱᱟ᱾ ᱟᱨ ᱱᱚᱛᱮ ᱨᱮᱵᱚᱱ ᱧᱮᱞ ᱫᱟᱲᱮᱭᱟᱜ ᱠᱟᱱ ᱜᱮᱭᱟ, ᱱᱩᱭ ᱵᱚᱸᱜᱟ ᱵᱩᱨᱩᱭᱮᱫᱼᱟᱭ ᱚᱸᱰᱮ᱾ ᱟᱨ ᱪᱷᱟᱹᱛᱤᱠ ᱢᱟ ᱪᱮᱫ ᱠᱚᱪᱚᱝ ᱠᱚ ᱟᱠᱚᱣᱟᱜ ᱢᱮᱱᱟᱜ ᱛᱟᱠᱚ, ᱡᱚᱛᱚ ᱵᱟᱨ ᱜᱮ, ᱡᱚᱛᱚ ᱫᱤᱱ ᱜᱮ᱾ ᱛᱚ ᱤᱧ ᱛᱟᱵᱚᱱ ᱱᱚᱝᱠᱟ ᱛᱤᱧ ᱥᱮᱱᱚᱜ ᱠᱟᱹᱱᱟᱹᱧ, ᱟᱨ ᱥᱟᱨ ᱫᱚ ᱯᱟᱞᱮᱱ ᱦᱟᱱᱟ ᱯᱟᱦᱴᱟ ᱛᱮ ᱥᱮᱱ ᱮᱱᱟᱭ, ᱵᱟᱣᱩᱱᱰᱟᱨᱤ ᱫᱷᱟᱨᱮ ᱫᱷᱟᱨᱮ᱾ ᱚᱱᱟ ᱫᱚ ᱟᱵᱚ ᱥᱟᱢᱱᱟ᱾ ᱱᱚᱛᱮ ᱨᱮ ᱛᱟᱦᱮᱸᱭᱮᱱᱟ ᱢᱮᱰᱤᱠᱟᱞ, ᱛᱤᱱᱟᱹᱜ ᱥᱟᱯᱷᱟ ᱧᱮᱞᱚᱜ ᱠᱟᱱᱟ᱾ ᱢᱮᱰᱤᱠᱟᱞ ᱥᱟᱢᱱᱟ ᱨᱮ ᱱᱚᱝᱠᱟᱛᱮ ᱢᱮᱱᱟᱜᱼᱟ, ᱱᱚᱜᱼᱚᱭ ᱛᱟᱨᱟᱝ᱾ ᱱᱚᱣᱟ ᱫᱚ ᱢᱮᱦᱫᱤ ᱫᱟᱨᱮ, ᱞᱟᱹᱴᱩ ᱞᱟᱹᱴᱩ ᱫᱟᱨᱮ ᱞᱮᱱ ᱛᱟᱦᱮᱱᱚᱜ, ᱛᱚ ᱢᱟᱜ ᱴᱷᱩᱲᱜᱩ ᱧᱚᱜ ᱟᱠᱟᱫᱼᱟ ᱠᱚ, ᱡᱷᱩᱯ ᱯᱩᱛᱩᱲᱚᱜ ᱟᱠᱟᱱᱟ ᱱᱤᱛᱚᱝ ᱫᱚ᱾ ᱛᱚ ᱱᱚᱰᱮ ᱠᱷᱚᱱᱟᱜ ᱠᱚ ᱤᱫᱤ ᱵᱟᱲᱟᱭᱟᱠᱚ ᱢᱮᱦᱫᱤ ᱥᱟᱠᱟᱢ, ᱟᱨ ᱢᱮᱦᱫᱤ ᱠᱚᱠᱚ ᱞᱟᱜᱟᱜ ᱟᱠᱚ, ᱟᱨ ᱵᱚᱦᱚᱜ ᱠᱚᱨᱮ ᱠᱚ ᱞᱟᱜᱟᱣᱟ᱾ ᱛᱚ ᱤᱧ ᱦᱚᱸ ᱢᱤᱫ ᱫᱷᱟᱣ ᱟᱠᱚ ᱧᱮᱞ ᱛᱮᱜᱮᱧ ᱤᱫᱤ ᱞᱮᱫ ᱛᱟᱦᱮᱱᱚᱜ, ᱵᱚᱦᱚᱜ ᱨᱤᱧ ᱞᱟᱜᱟᱣ ᱵᱤᱰᱟᱹᱣ ᱞᱮᱫᱼᱟ᱾ ᱛᱷᱚᱲᱟ ᱚᱱᱠᱟ ᱨᱮᱡᱟᱞᱴ ᱪᱮᱫ ᱦᱚᱸ ᱜᱮ ᱵᱟᱹᱧ ᱧᱟᱢ ᱞᱮᱫᱼᱟᱹᱧ᱾ ᱱᱚᱜᱼᱚ ᱱᱚᱝᱠᱟ ᱛᱮ ᱢᱮᱱᱟᱜᱼᱟ᱾ ᱢᱮᱱᱟᱠᱚ ᱱᱚᱣᱟ ᱢᱮᱦᱫᱤ ᱥᱟᱠᱟᱢ ᱞᱟᱜᱟᱣ ᱠᱷᱟᱱ ᱩᱵ ᱠᱚ ᱚᱱᱠᱟ ᱵᱟᱭ ᱧᱩᱨᱩᱜᱼᱟ᱾ ᱛᱚ ᱧᱩᱨ ᱦᱚᱲᱟᱜ ᱫᱚ ᱧᱩᱨᱩᱜ ᱜᱮᱭᱟ, ᱟᱨ ᱵᱟᱝ ᱦᱚᱲᱟᱜ ᱫᱚ ᱱᱤᱭᱟᱹ ᱠᱚ ᱞᱟᱜᱟᱣ ᱛᱮ ᱪᱟᱵᱟᱜᱼᱟ, ᱟᱨ ᱵᱟᱠᱷᱟᱱ ᱧᱩᱨᱩᱜ ᱜᱮᱭᱟ ᱧᱩᱨ ᱦᱚᱲᱟᱜ ᱠᱚᱫᱚ᱾ ᱟᱨ ᱫᱟᱹᱛᱟᱹᱱᱤ ᱵᱟᱲᱟ ᱠᱚᱫᱚ ᱦᱩᱭᱮᱱᱟ᱾ ᱟᱨ ᱱᱚᱛᱮ ᱨᱮ ᱟᱵ ᱦᱩᱛᱩᱢ ᱛᱟᱨᱟᱜ ᱠᱟᱱᱟ ᱵᱚᱱ ᱦᱟᱸᱜ ᱯᱟᱭᱤᱯ ᱫᱟᱜ ᱛᱮ᱾ ᱡᱷᱟᱨᱱᱟ ᱫᱟᱜ ᱨᱮᱢ ᱟᱹᱨᱩᱵᱚᱜ ᱠᱟᱱ ᱞᱮᱠᱟᱢ ᱵᱩᱡᱷᱟᱹᱣᱮᱫᱼᱟ? ᱛᱮ ᱥᱟᱵ ᱢᱮ᱾ ᱦᱩᱭᱱᱟ? ᱛᱚᱵᱮ ᱵᱚᱱᱫᱚ ᱦᱚᱴᱚ ᱠᱟᱜ ᱠᱟᱹᱱᱟᱹᱧ᱾ ᱵᱚᱱᱫ ᱠᱟᱜ ᱨᱮᱜᱮ ᱵᱚᱱ᱾ ᱛᱮᱦᱮᱧᱟᱜ ᱱᱟᱥᱛᱟ ᱫᱚ ᱛᱟᱵᱚᱱ ᱱᱚᱜᱼᱚᱭ ᱨᱚᱦᱚᱲ ᱠᱷᱟᱹᱡᱟᱹᱲᱤ᱾ ᱱᱚᱣᱟ ᱠᱷᱟᱱ ᱜᱮ ᱱᱟᱦᱟᱜ ᱱᱚᱛᱮ ᱠᱚ ᱢᱮᱱᱟ ᱟᱯᱮ ᱢᱚᱭᱩᱨᱵᱷᱚᱸᱡᱽ ᱫᱚ ᱠᱷᱟᱹᱡᱟᱹᱲᱤ ᱫᱚ ᱟᱹᱰᱤ ᱯᱷᱮᱢᱟᱥ᱾ ᱠᱷᱟᱹᱡᱟᱹᱲᱤ ᱛᱮᱜᱮ ᱯᱮ ᱪᱚᱲᱟᱣ ᱜᱚᱫ ᱠᱟᱜᱼᱟ᱾ ᱟᱫᱚ ᱢᱮᱛᱟ ᱠᱚᱣᱟ, ᱦᱳᱭ, ᱟᱞᱮ ᱥᱮᱱ ᱫᱚ ᱠᱷᱟᱹᱡᱟᱹᱲᱤ ᱫᱚ ᱟᱹᱰᱤ ᱜᱮᱞᱮ ᱡᱚᱢᱟ᱾ ᱢᱮᱱᱟ ᱠᱚ, ᱱᱚᱝᱠᱟᱭᱟᱠᱚ ᱡᱟᱦᱟᱱᱟᱜ ᱵᱟᱯᱞᱟ ᱡᱚᱦᱚᱜ ᱠᱚ, ᱵᱟᱠᱷᱟᱱ ᱟᱵᱚ ᱵᱷᱟᱸᱰᱟᱱ ᱠᱩᱸᱰᱟᱹᱱ ᱡᱚᱦᱚᱜ ᱠᱚ, ᱢᱟᱱᱮ ᱠᱷᱟᱹᱡᱟᱹᱲᱤ ᱟᱨ ᱢᱚᱴᱚᱨ ᱩᱛᱩ, ᱜᱷᱩᱜᱽᱱᱤ, ᱤᱱᱟᱹ ᱠᱷᱟᱱ ᱜᱮ ᱟᱞᱮ ᱫᱚ ᱢᱤᱫ ᱵᱮᱲᱟ ᱱᱟᱥᱛᱟ ᱫᱚ᱾ ᱛᱚ ᱱᱚᱛᱮ ᱫᱚ ᱚᱱᱠᱟ ᱡᱟᱹᱥᱛᱤ ᱠᱷᱟᱹᱡᱟᱹᱲᱤ ᱦᱚᱸ ᱵᱟᱭ ᱧᱟᱢᱚᱜᱼᱟ, ᱟᱨ ᱚᱱᱠᱟ ᱡᱚᱢ ᱮᱴᱟᱜ ᱡᱟᱹᱛᱤ ᱚᱱᱠᱟ ᱡᱟᱹᱥᱛᱤ ᱵᱟᱠᱚ ᱡᱚᱢᱟ᱾ ᱛᱚ ᱱᱚᱣᱟ ᱫᱚ ᱱᱟᱦᱟᱜ ᱚᱲᱟᱜ ᱠᱷᱚᱱᱟᱜ ᱵᱚᱱ ᱟᱹᱜᱩ ᱛᱟᱨᱟ ᱞᱮᱜᱼᱟ᱾ ᱱᱟᱥᱛᱟ ᱠᱚ ᱡᱚᱢ ᱵᱟᱲᱟ ᱠᱟᱛᱮᱱ ᱛᱟᱵᱚᱱ ᱱᱚᱛᱮ ᱵᱟᱞᱠᱚᱱᱤ ᱥᱮᱫ ᱨᱮ ᱢᱤᱱᱟᱹᱧᱟ᱾ ᱟᱨ ᱛᱤᱱᱟᱹᱜ ᱵᱮᱲᱟ ᱤᱫᱤᱜ ᱠᱟᱱᱟ ᱩᱱᱟᱹᱜ ᱨᱮᱭᱟᱲ ᱵᱩᱡᱷᱟᱹᱜ ᱠᱟᱱᱟ᱾ ᱚᱲᱟᱜ ᱵᱷᱤᱛᱤᱨ ᱨᱮᱫᱚ ᱨᱮᱭᱟᱲ ᱵᱩᱡᱷᱟᱹᱜᱼᱟ, ᱟᱨ ᱵᱟᱨᱦᱮ ᱛᱟᱱᱟᱜ ᱨᱮ ᱛᱟᱦᱮᱸ ᱠᱚᱜ ᱢᱮ, ᱥᱚᱠᱛᱚ ᱥᱤᱛᱩᱝᱟ᱾ ᱛᱚ ᱟᱲᱟᱜ ᱱᱟᱦᱟᱜ ᱤᱧ ᱥᱟᱞᱟᱭ ᱞᱟᱹᱜᱤᱫ ᱱᱚᱜᱼᱚᱭ᱾ ᱱᱚᱣᱟ ᱫᱚ ᱥᱩᱱᱵᱟᱨ ᱦᱤᱞᱳᱜ ᱟᱹᱜᱩ ᱞᱮᱫ ᱛᱟᱦᱮᱱᱚᱜ ᱤᱧ, ᱯᱮᱭᱟ ᱛᱚᱞ 30 ᱴᱟᱠᱟ, 10 ᱴᱟᱠᱟ ᱛᱚᱞ ᱱᱚᱜᱼᱚᱭ᱾ ᱟᱵᱚ ᱟᱹᱛᱩ ᱫᱤᱥᱚᱢ ᱥᱮᱱ ᱫᱚ ᱥᱟᱥᱛᱟ ᱜᱚᱫ ᱮᱱᱟ, ᱛᱚ ᱱᱚᱛᱮ ᱫᱚ ᱱᱟᱦᱟᱜ ᱟᱹᱣᱨᱤᱭᱟᱜᱼᱟ᱾ ᱟᱨ ᱱᱤᱛᱚᱝ ᱢᱟ ᱱᱟᱦᱟᱜ ᱦᱩᱲᱩ ᱠᱚ ᱤᱨ ᱟᱹᱫᱷᱤ ᱵᱟᱲᱟᱭᱟ ᱥᱮ ᱠᱚ, ᱮᱱᱠᱷᱟᱱ ᱵᱟᱹᱫᱽ ᱠᱚᱨᱮ ᱠᱚ ᱨᱚᱦᱚᱭᱟ, ᱮᱨ ᱟᱠᱚ ᱥᱤ ᱵᱟᱲᱟ ᱠᱟᱛᱮᱫ᱾ ᱟᱵᱚ ᱥᱮᱱ ᱫᱚ ᱡᱟᱦᱟᱱᱟᱜ ᱩᱛᱩ ᱟᱲᱟᱜ ᱠᱚ ᱥᱟᱥᱛᱟ ᱜᱚᱫᱚᱜᱼᱟ, ᱟᱨ ᱱᱚᱛᱮ ᱚᱠᱟ ᱨᱮ ᱱᱟᱦᱟᱜ ᱛᱤᱥ ᱮᱱᱟᱝ ᱥᱟᱥᱛᱟᱜ ᱠᱟᱱᱟ, ᱤᱱᱟᱹ ᱰᱤᱥᱮᱢᱵᱚᱨ ᱡᱟᱱᱩᱣᱟᱨᱤ ᱥᱮᱱ ᱩᱛᱟᱹᱨ ᱥᱟᱥᱛᱟᱜᱼᱟ ᱦᱟᱱᱛᱮ᱾ ᱟᱨᱦᱚᱸ ᱵᱤᱞᱟᱹᱛᱤ ᱠᱚᱢᱟ ᱱᱤᱛᱚᱝ ᱦᱩᱱᱟᱹᱝ ᱠᱚᱢᱚᱜ ᱨᱮᱱᱟᱝ ᱠᱟᱛᱷᱟ, ᱛᱟᱹᱦᱩᱸ ᱟᱨᱦᱚᱸ ᱫᱟᱢ ᱤᱫᱤᱜ ᱠᱟᱱᱟ᱾ ᱛᱚ ᱛᱮᱦᱮᱧ ᱫᱚ ᱱᱟᱦᱟᱜ ᱱᱚᱣᱟ ᱟᱲᱟᱜ ᱛᱟᱵᱚᱱᱤᱧ ᱩᱛᱩᱭᱟ, ᱱᱚᱜᱼᱚᱭ ᱥᱟᱞᱟᱭ ᱞᱟᱹᱜᱤᱫᱚᱜ ᱤᱧ᱾ ᱱᱚᱛᱮ ᱫᱚ ᱛᱚᱞ ᱫᱚ ᱵᱟᱠᱚ ᱛᱚᱞ ᱠᱟᱜᱼᱟ, ᱚᱱᱟ ᱨᱚᱵᱚᱲ ᱠᱟᱜᱼᱟ ᱠᱚ, ᱨᱚᱵᱚᱲ ᱛᱮ ᱚᱱᱟ ᱩᱵ ᱞᱮᱠᱟ ᱠᱚ ᱜᱷᱟᱹᱴᱩ ᱜᱷᱟᱹᱴᱩ ᱠᱟᱜᱼᱟ ᱠᱚ ᱚᱱᱠᱟ᱾ ᱛᱚ ᱛᱮᱦᱮᱧ ᱦᱩᱱᱟᱹᱝ ᱦᱟᱴ ᱥᱮᱱᱚᱜ ᱠᱟᱛᱷᱟ, ᱛᱚ ᱵᱟᱹᱧ ᱥᱮᱱ ᱫᱟᱲᱮᱭᱟᱫᱟᱹᱧ ᱛᱟᱵᱚᱱ᱾ ᱟᱨ ᱱᱤᱭᱟᱹ ᱜᱮ ᱱᱟᱦᱟᱜ ᱥᱟᱨᱮᱡ ᱟᱠᱟᱱᱟ, ᱱᱤᱭᱟᱹ ᱜᱮ ᱩᱛᱩᱭᱟᱵᱚᱱ ᱟᱨ ᱫᱟᱹᱞ ᱠᱚ, ᱟᱨ ᱠᱟᱹᱨᱩᱭᱞᱟ ᱱᱟᱦᱟᱜ ᱵᱷᱟᱡᱟ ᱧᱚᱜᱟ ᱠᱚᱢ ᱫᱷᱟᱨᱟ᱾ ᱛᱚ ᱱᱚᱣᱟ ᱥᱟᱞᱟ ᱢᱟᱲᱟᱝ ᱠᱟᱜ ᱠᱟᱹᱱᱟᱹᱧ, ᱥᱟᱞᱟ ᱠᱟᱛᱮᱱ ᱦᱤᱸᱡᱤᱫ ᱦᱟᱛᱟᱲ ᱠᱟᱜ ᱟᱹᱧ, ᱟᱨ ᱱᱟᱦᱟᱜ ᱩᱢ ᱵᱟᱲᱟ ᱠᱟᱛᱮᱱ ᱛᱟᱨᱯᱚᱨᱮ ᱜᱮᱫᱟᱵᱚᱱ, ᱛᱟᱭᱚᱢ ᱩᱛᱩ᱾ ᱚᱱᱟ ᱥᱟᱞᱟ ᱢᱟᱲᱟᱝ ᱠᱟᱜ ᱠᱟᱹᱱᱟᱹᱧ, ᱥᱟᱞᱟ ᱨᱮ ᱥᱚᱢᱚᱭ ᱞᱟᱜᱟᱜᱼᱟ, ᱟᱨ ᱤᱱᱟᱹ ᱫᱚ ᱟᱹᱨᱩᱵ ᱠᱟᱛᱮᱱ ᱫᱚᱦᱚ ᱠᱟᱜ ᱟᱹᱧ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚ ᱱᱚᱝᱠᱟ ᱠᱷᱟᱴᱚ ᱫᱷᱟᱨᱟ ᱜᱮ, ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱥᱤᱛᱩᱝ ᱟᱠᱟᱫ, ᱥᱤᱛᱩᱝ ᱫᱚ ᱥᱚᱠᱛᱚ᱾ ᱵᱟᱦᱟᱜ ᱠᱟᱱᱟ, ᱦᱟᱲᱟᱢ ᱤᱧ ᱟᱹᱜᱩ ᱟᱠᱟᱫ ᱪᱮ᱾ ᱛᱚ ᱱᱚᱣᱟ ᱛᱟᱵᱚᱱ ᱥᱟᱞᱟ ᱵᱟᱲᱟ ᱞᱟᱹᱜᱤᱫ ᱱᱚᱰᱮ ᱜᱮ ᱢᱩᱪᱟᱹᱫ ᱠᱟᱜ ᱠᱟᱹᱱᱟᱹᱧ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾